ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱤᱱᱟᱹ ᱞᱟᱦᱟᱨᱮ ᱡᱟᱦᱟᱸ ᱵᱷᱤᱰᱤᱭᱳ ᱢᱤᱫᱴᱮᱱ ᱤᱧ ᱟᱯᱞᱳᱰ ᱞᱮᱫ ᱛᱟᱵᱚᱱᱟ, ᱟᱹᱰᱤ ᱜᱮ ᱵᱷᱟᱭᱨᱟᱞ ᱠᱟᱱᱟ ᱢᱮᱱᱛᱮ᱾ ᱛᱚ ᱟᱹᱰᱤ ᱦᱚᱲᱟᱜ ᱠᱩᱠᱞᱤ ᱠᱚ ᱛᱟᱦᱮᱸ ᱠᱟᱱᱟ ᱡᱮ ᱱᱩᱭ ᱢᱟᱨᱟᱝ ᱵᱟ ᱥᱮ ᱱᱩᱭ ᱢᱟᱨᱟᱝ ᱜᱚ ᱛᱟᱹᱠᱤᱱᱟᱜ ᱫᱚ ᱚᱲᱟᱜ ᱟᱹᱛᱩ ᱫᱤᱥᱚᱢ ᱫᱚ ᱚᱠᱟᱨᱮ? ᱟᱞᱮ ᱢᱟ ᱟᱹᱰᱤ ᱡᱷᱟᱹᱞ ᱠᱷᱚᱱᱟᱜ ᱵᱷᱤᱰᱤᱭᱳ ᱞᱮ ᱧᱮᱞᱮᱫ ᱠᱟᱱ, ᱛᱟᱨᱯᱚᱨᱮ ᱤᱧ ᱦᱚᱸ ᱟᱹᱰᱤ ᱦᱚᱲ ᱠᱚ ᱯᱷᱳᱱ ᱠᱟᱣᱫᱤᱧᱟ, "ᱫᱟᱫᱟ, ᱚᱠᱟᱨᱮᱱ ᱠᱟᱱᱟ ᱠᱤᱱ ᱱᱩᱠᱤᱱ ᱫᱚ?" ᱟᱨ ᱟᱞᱮ ᱥᱟᱹᱨᱤᱜᱮ ᱱᱚᱣᱟ ᱡᱟᱦᱟᱸ ᱱᱩᱠᱤᱱ ᱢᱟᱹᱪᱤ ᱜᱟᱸᱰᱳ ᱠᱤᱱ ᱛᱮᱭᱟᱨᱮᱫ ᱠᱟᱱᱟ, ᱱᱚᱣᱟ ᱟᱞᱮ ᱦᱚᱸ ᱠᱤᱨᱤᱧ ᱥᱟᱱᱟᱭᱮᱫ ᱞᱮᱭᱟ᱾ ᱟᱹᱰᱤ ᱢᱚᱡᱽ ᱜᱮ, ᱟᱹᱰᱤ ᱪᱮᱦᱨᱟ ᱜᱮ ᱧᱮᱞᱚᱜ ᱠᱟᱱᱟ᱾ ᱟᱨ ᱱᱚᱣᱟ ᱫᱚ ᱟᱵᱚ ᱥᱟᱱᱛᱟᱲᱟᱜ ᱞᱟᱦᱟᱛᱮ ᱪᱚᱞ ᱛᱟᱦᱮᱸ ᱠᱟᱱᱟ ᱢᱮᱱᱛᱮ ᱱᱤᱛ ᱪᱚᱞ ᱵᱟᱝ ᱨᱮᱦᱚᱸ, ᱠᱤᱱᱛᱩ ᱟᱞᱮ ᱫᱚ ᱠᱤᱨᱤᱧ ᱥᱟᱱᱟᱭᱮᱫ ᱞᱮᱭᱟ, ᱱᱚᱣᱟ ᱨᱮ ᱫᱩᱲᱩᱵ ᱥᱟᱱᱟᱭᱮᱫ ᱞᱮᱭᱟ᱾ ᱛᱚ ᱛᱮᱦᱮᱧ ᱚᱱᱟ ᱛᱮᱜᱮᱧ ᱦᱮᱡ ᱦᱚᱪᱚ ᱠᱚ, ᱢᱟᱱᱮ ᱛᱮᱦᱮᱧ ᱦᱮᱡ ᱟᱠᱟᱱᱟ ᱚᱱᱟ ᱛᱮᱜᱮ, ᱱᱩᱭ ᱢᱟᱨᱟᱝᱵᱟ ᱚᱲᱟᱜ᱾ ᱡᱷᱟᱲᱠᱷᱚᱸᱰ ᱠᱷᱚᱱᱟᱜ, ᱛᱟᱨᱯᱚᱨ ᱳᱰᱤᱥᱟ ᱠᱷᱚᱱᱟᱜ, ᱟᱨᱦᱚᱸ ᱱᱮᱯᱟᱞ ᱠᱷᱚᱱᱟᱜ ᱦᱚᱸᱠᱚ ᱯᱷᱳᱱ ᱮᱫᱟ, "ᱟᱢ ᱢᱟ ᱱᱮᱯᱟᱞ ᱨᱮᱱ ᱠᱟᱱᱮᱢ᱾" ᱟᱫᱚ ᱚᱱᱟ ᱤᱱᱟᱹᱜ ᱤᱱᱟᱹᱜ ᱡᱷᱟᱹᱞ ᱠᱷᱚᱱᱟᱜ ᱠᱚ ᱯᱷᱳᱱ ᱮᱫᱟ, ᱠᱚ ᱢᱤᱛᱟᱹᱧ ᱠᱟᱱᱟ ᱡᱮ ᱱᱚᱣᱟ ᱟᱞᱮ ᱠᱤᱨᱤᱧ ᱞᱮ ᱢᱮᱱᱫᱟ᱾ ᱟᱫᱚ ᱱᱚᱣᱟ ᱠᱚᱨᱮ ᱢᱟᱢ ᱟᱹᱠᱷᱨᱤᱧᱮᱫ ᱠᱟᱱ ᱜᱮ, ᱟᱫᱚ ᱡᱷᱟᱹᱞ ᱡᱷᱟᱹᱞ ᱡᱩᱫᱤ ᱟᱹᱠᱷᱨᱤᱧ ᱨᱮᱱᱟᱜ ᱚᱰᱟᱨᱮᱢ ᱧᱟᱢ ᱞᱮᱠᱷᱟᱡ, ᱟᱢᱮᱢ ᱮᱢᱟᱣ ᱠᱚᱣᱟ ᱥᱮ ᱵᱟᱝ? ᱪᱮᱫᱟᱜ ᱵᱟᱹᱧ ᱮᱢᱟ ᱠᱚᱣᱟ? ᱮᱢᱟᱣ ᱠᱚᱣᱟᱢ, ᱴᱷᱤᱠ᱾ ᱚᱰᱟᱨᱤᱧ ᱧᱟᱢ ᱞᱮᱠᱷᱟᱱ ᱞᱟᱦᱟᱨᱮ ᱚᱰᱟᱨᱤᱧ ᱦᱟᱛᱟᱣᱟ᱾ ᱦᱳᱭ᱾ ᱦᱮᱸ᱾ ᱞᱟᱦᱟᱨᱮ ᱚᱰᱟᱨᱤᱧ ᱦᱟᱛᱟᱣᱟ, ᱛᱟᱨᱯᱚᱨᱮᱧ ᱵᱮᱱᱟᱣ ᱠᱟᱜ ᱠᱷᱟᱱ ᱵᱟᱝ ᱛᱟᱦᱮᱱ ᱠᱟᱱᱟ᱾ ᱛᱚ ᱜᱟᱛᱮ ᱠᱚ, ᱛᱮᱦᱮᱧ ᱦᱮᱡ ᱟᱠᱟᱱ ᱛᱟᱵᱚᱱᱟ ᱢᱟᱨᱟᱝ ᱜᱚ ᱢᱟᱨᱟᱝ ᱵᱟ ᱛᱟᱹᱠᱤᱱᱟᱜ ᱚᱲᱟᱜ, ᱟᱨ ᱵᱟᱲᱟᱭ ᱦᱚᱪᱚ ᱵᱚᱱᱟᱹᱧ ᱡᱮ ᱟᱹᱛᱩ ᱫᱤᱥᱚᱢ ᱫᱚ ᱚᱠᱟᱨᱮ ᱛᱟᱹᱠᱤᱱ᱾ ᱟᱨ ᱤᱱᱟᱹ ᱞᱟᱦᱟ ᱨᱮᱱᱟᱜ ᱵᱷᱤᱰᱤᱭᱳ ᱡᱟᱦᱟᱸᱭ ᱯᱮ ᱵᱟᱯᱮ ᱧᱮᱞ ᱟᱠᱟᱫᱼᱟ, ᱢᱮᱱᱠᱷᱟᱱ ᱱᱚᱣᱟ ᱢᱟᱹᱪᱤ ᱜᱟᱸᱰᱳ ᱠᱚ ᱱᱟᱣᱟ ᱱᱟᱣᱟ ᱥᱴᱟᱭᱤᱞ, ᱱᱟᱣᱟ ᱱᱟᱣᱟ ᱰᱤᱡᱟᱭᱤᱱ ᱨᱮᱭᱟᱜ, ᱯᱮ ᱯᱩᱱ ᱰᱤᱡᱟᱭᱤᱱ ᱨᱮᱭᱟᱜ ᱠᱤᱱ ᱛᱮᱭᱟᱨᱮᱫ ᱠᱟᱱᱟ᱾ ᱟᱨ ᱦᱚᱸᱜᱼᱚ ᱱᱚᱰᱮ ᱢᱤᱫᱴᱮᱱ ᱱᱟᱦᱟᱜ ᱵᱮᱱᱟᱣ ᱢᱮᱱᱟᱜ ᱟᱠᱟᱫᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱢᱟᱨᱮ ᱠᱩᱴᱷᱟᱹ ᱠᱟᱱᱟ, ᱢᱮᱱᱠᱷᱟᱱ ᱱᱚᱜᱼᱚᱭ ᱯᱮ ᱧᱮᱞᱮᱫ ᱠᱟᱱ, ᱱᱚᱣᱟ ᱫᱚ ᱠᱩᱴᱷᱟᱹ ᱫᱚ ᱢᱟᱨᱮ ᱠᱩᱴᱷᱟᱹ ᱠᱟᱱᱟ᱾ ᱟᱫᱚ ᱛᱚᱵᱮ ᱱᱚᱣᱟ ᱨᱮ ᱱᱟᱣᱟ ᱛᱮ ᱵᱟᱵᱮᱨ ᱠᱟᱣᱫᱟ᱾ ᱟᱨ ᱱᱚᱣᱟ ᱦᱚᱸ ᱢᱤᱫ ᱨᱚᱠᱚᱢ ᱰᱤᱡᱟᱭᱤᱱ ᱠᱟᱱᱟ, ᱢᱮᱱᱠᱷᱟᱱ ᱱᱚᱣᱟ ᱨᱮᱫᱚ ᱞᱟᱛᱟᱨ ᱨᱮ ᱡᱷᱩᱱᱠᱟᱹ ᱠᱚᱦᱚᱸᱭ ᱞᱟᱜᱟᱣᱼᱟ, ᱟᱫᱚ ᱟᱹᱰᱤ ᱵᱮᱥ ᱧᱮᱞᱚᱜᱼᱟ᱾ ᱟᱫᱚ ᱡᱟᱦᱟᱸᱭ ᱠᱚ ᱦᱚᱸᱜᱼᱚᱭ ᱱᱤᱛ ᱯᱷᱮᱥᱚᱱ ᱵᱮᱱᱟᱣ ᱟᱠᱟᱱᱟ, ᱦᱚᱸᱜᱼᱚ ᱱᱚᱝᱠᱟᱱ ᱴᱩᱞ ᱠᱚᱯᱮ ᱵᱮᱵᱚᱦᱟᱨᱮᱫ ᱠᱟᱱᱟ, ᱱᱚᱝᱠᱟ ᱴᱩᱞ ᱠᱚᱠᱚ ᱵᱮᱵᱚᱦᱟᱨᱮᱫ ᱠᱟᱱᱟ ᱡᱟᱦᱟᱸᱭ ᱠᱚ, ᱛᱚ ᱱᱚᱝᱠᱟ ᱴᱩᱞ ᱵᱟᱝ ᱵᱮᱵᱚᱦᱟᱨ ᱠᱟᱛᱮ ᱟᱵᱚ ᱡᱩᱫᱤ ᱱᱚᱝᱠᱟᱱᱟᱜ ᱵᱚᱱ ᱵᱮᱵᱚᱦᱟᱨᱟ, ᱢᱟᱱᱮ ᱱᱚᱣᱟ ᱫᱚ ᱤᱧ ᱜᱮ ᱱᱟᱦᱟᱜ ᱦᱟᱱᱛᱮ ᱠᱷᱚᱱᱟᱜ ᱤᱧ ᱩᱴᱷᱟᱹᱣ ᱟᱹᱜᱩ ᱟᱠᱟᱫᱼᱟ ᱱᱚᱝᱠᱟᱱᱟᱜ ᱚᱱᱟ ᱴᱩᱞ ᱠᱚ᱾ ᱟᱨ ᱱᱚᱝᱠᱟᱱᱟᱜ ᱡᱩᱫᱤ ᱟᱵᱚ ᱵᱚᱱ ᱵᱮᱵᱚᱦᱟᱨᱟ ᱱᱚᱣᱟ ᱵᱚᱫᱚᱞ ᱛᱮ, ᱛᱟᱦᱚᱞᱮ ᱟᱵᱚ ᱵᱮᱥ ᱠᱟᱛᱮ ᱱᱚᱰᱮ ᱫᱩᱲᱩᱵ ᱠᱟᱛᱮ ᱵᱚᱱ ᱫᱟᱠᱟ ᱩᱛᱩ ᱫᱟᱲᱮᱭᱟᱜᱼᱟ᱾ ᱟᱨ ᱟᱵᱚ ᱠᱚᱨᱮᱱ ᱯᱮᱲᱟ ᱯᱩᱵᱷᱩ ᱠᱚᱠᱚ ᱦᱮᱡ ᱞᱮᱱ ᱠᱷᱟᱡ ᱦᱚᱸ ᱱᱚᱣᱟ ᱠᱚᱨᱮ ᱫᱩᱲᱩᱵ ᱵᱚᱱ ᱮᱢᱟ ᱫᱟᱲᱮᱭᱟᱠᱚᱣᱟ, ᱪᱮᱫᱟᱜ ᱥᱮ ᱥᱚᱨᱦᱟᱭ ᱠᱚ ᱱᱟᱦᱟᱜ ᱦᱚᱸᱜᱼᱚᱭ ᱱᱟᱦᱟᱜ ᱦᱤᱡᱩᱜ ᱠᱟᱱ ᱛᱟᱵᱚᱱᱟ᱾ ᱚᱱᱟ ᱠᱷᱟᱹᱛᱤᱨ ᱛᱮᱜᱮ ᱱᱤᱛ ᱟᱹᱰᱤᱜᱟᱱ ᱦᱚᱲ ᱦᱚᱸ ᱠᱚ ᱚᱰᱟᱨᱮᱫ ᱠᱟᱱᱟ᱾ ᱟᱨ ᱤᱧ ᱠᱚ ᱯᱷᱳᱱ ᱠᱟᱣᱫᱤᱧᱟ ᱟᱥᱟᱢ ᱠᱷᱚᱱᱟᱜ, ᱳᱰᱤᱥᱟ ᱠᱷᱚᱱᱟᱜ, ᱟᱨᱦᱚᱸ ᱮᱴᱟᱜ ᱮᱴᱟᱜ ᱡᱟᱭᱜᱟ ᱠᱷᱚᱱᱟᱜ ᱠᱚ ᱯᱷᱳᱱ ᱠᱟᱣᱫᱤᱧᱟ ᱟᱨ ᱠᱚ ᱢᱮᱛᱟᱣᱟᱹᱧ ᱠᱟᱱᱟ ᱡᱮ ᱟᱞᱮ ᱦᱚᱸ ᱜᱚᱲᱚᱜ ᱞᱮ ᱢᱮᱱᱫᱟ᱾ ᱱᱚᱜᱼᱚᱭ ᱱᱚᱰᱮ ᱚᱲᱟᱜ ᱵᱷᱤᱛᱨᱤ ᱨᱮ ᱢᱤᱫᱴᱮᱡ ᱯᱮ ᱧᱮᱞᱮᱫ ᱠᱟᱱᱟ, ᱱᱚᱣᱟ ᱦᱚᱸ ᱢᱟᱨᱮᱣ ᱠᱟᱱᱟ, ᱟᱥᱚᱞᱮ ᱞᱟᱦᱟ ᱧᱚᱜ ᱨᱮ ᱵᱮᱱᱟᱣ ᱞᱮᱫ ᱛᱟᱦᱮᱱᱚᱜᱼᱟ᱾ ᱟᱫᱚ ᱚᱱᱮ ᱚᱱᱠᱟ ᱮᱴᱟᱜ ᱮᱴᱟᱜ ᱯᱚᱱᱚᱛ ᱠᱷᱚᱱᱟᱜ ᱠᱚ ᱯᱷᱳᱱᱤᱧ ᱠᱟᱱᱟ, ᱮᱴᱟᱜ ᱮᱴᱟᱜ ᱫᱤᱥᱚᱢ ᱠᱷᱚᱱᱟᱜ ᱠᱚ ᱯᱷᱳᱱᱤᱧ ᱠᱟᱱᱟ ᱡᱮ ᱱᱩᱠᱤᱱ ᱢᱟᱨᱟᱝᱵᱟ ᱢᱟᱨᱟᱝ ᱜᱚ ᱛᱟᱹᱠᱤᱱ ᱥᱮ ᱜᱚᱲᱚᱢᱵᱟ ᱜᱚᱲᱚᱢ ᱵᱩᱰᱷᱤ ᱛᱟᱹᱠᱤᱱ ᱟᱞᱮ ᱜᱚᱲᱚ ᱮᱢᱚᱜ ᱞᱮ ᱢᱮᱱᱮᱫ ᱠᱟᱱᱟ᱾ ᱦᱩᱭ ᱫᱟᱲᱮᱭᱟᱜᱼᱟ ᱟᱞᱮ ᱤᱱᱟᱹᱜ ᱡᱷᱟᱹᱞ ᱠᱷᱚᱡ ᱱᱚᱣᱟ ᱡᱟᱦᱟᱸ ᱠᱤᱨᱤᱧ ᱢᱟ ᱵᱟᱞᱮ ᱠᱤᱨᱤᱧᱮᱫ ᱠᱟᱱᱟ, ᱴᱷᱤᱠ ᱜᱮᱭᱟ, ᱛᱚ ᱛᱷᱚᱲᱟ ᱜᱟᱱ ᱟᱨᱛᱷᱤᱠ ᱥᱚᱦᱭᱳᱜᱽ ᱮᱢᱚᱜ ᱞᱮ ᱢᱮᱱᱮᱫ ᱠᱟᱱᱟ᱾ ᱟᱫᱚ ᱚᱱᱠᱟ ᱜᱤᱧ ᱢᱮᱱᱟ ᱡᱮ ᱡᱟᱦᱟᱸᱭ ᱠᱚ ᱟᱹᱠᱤᱱ ᱠᱚᱭ ᱠᱟᱛᱮ ᱫᱚ ᱵᱟᱹᱠᱤᱱ ᱟᱹᱥᱩᱞᱚᱜ ᱠᱟᱱᱟ, ᱚᱱᱮ ᱢᱮᱱ ᱠᱟᱜ ᱤᱱᱟᱹ ᱞᱟᱦᱟ ᱵᱷᱤᱰᱤᱭᱳ ᱨᱮᱦᱚᱸ ᱡᱮ ᱟᱵᱚ ᱥᱟᱱᱛᱟᱲ ᱠᱚᱫᱚ ᱠᱚᱭ ᱠᱟᱛᱮ ᱫᱚ ᱵᱟᱵᱚᱱ ᱟᱹᱥᱩᱞᱚᱜᱼᱟ, ᱟᱵᱚ ᱫᱚ ᱠᱟᱹᱢᱤ ᱠᱟᱛᱮ, ᱠᱟᱹᱢᱤ ᱠᱟᱹᱥᱱᱤ ᱠᱟᱛᱮ ᱟᱵᱚ ᱵᱚᱱ ᱡᱤᱣᱤ ᱵᱚᱱ ᱠᱷᱟᱸᱰᱟᱣ ᱛᱟᱵᱚᱱᱟ᱾ ᱚᱱᱠᱟ ᱠᱚᱭ ᱴᱚᱭ ᱠᱟᱛᱮ ᱫᱚ ᱟᱵᱚ ᱵᱟᱵᱚᱱ ᱟᱹᱥᱩᱞᱚᱜᱼᱟ᱾ ᱛᱚ ᱱᱩᱠᱤᱱ ᱦᱚᱸ ᱚᱱᱠᱟ ᱜᱮ ᱫᱚ ᱠᱚᱭ ᱠᱟᱛᱮ ᱫᱚ ᱵᱟᱹᱠᱤᱱ ᱟᱹᱥᱩᱞᱚᱜ ᱠᱟᱱᱟ᱾ ᱱᱚᱜᱼᱚᱭ ᱠᱤᱱ ᱛᱮᱭᱟᱨᱮᱫ ᱠᱟᱱᱟ, ᱱᱚᱣᱟ ᱨᱮᱱᱟᱜ ᱫᱟᱢ ᱠᱤᱱ ᱦᱟᱛᱟᱣᱮᱫ ᱠᱟᱱᱟ᱾ ᱟᱨ ᱱᱚᱣᱟ ᱨᱮᱱᱟᱜ ᱫᱟᱢ ᱟᱹᱰᱤ ᱡᱟᱹᱥᱛᱤ ᱫᱚ ᱵᱟᱝ, 250-300 ᱴᱟᱠᱟ ᱢᱚᱫᱽᱫᱷᱮ ᱨᱮᱜᱮ ᱯᱮ ᱧᱟᱢᱟ᱾ ᱟᱫᱚ ᱱᱚᱣᱟ ᱠᱚᱫᱚ ᱡᱟᱦᱟᱸ ᱠᱚ ᱱᱟᱣᱟᱱᱟᱜ ᱵᱮᱱᱟᱣ ᱟᱠᱟᱱᱟ, ᱱᱚᱣᱟ ᱠᱩᱴᱷᱟᱹ ᱠᱚ ᱡᱩᱫᱤ ᱨᱚᱝ ᱟᱜ ᱠᱟᱱ ᱠᱷᱟᱡ ᱛᱚ ᱟᱹᱰᱤ ᱵᱮᱥ, ᱟᱹᱰᱤ ᱪᱮᱦᱨᱟ ᱧᱮᱞᱚᱜ ᱠᱟᱱᱟ᱾ ᱨᱤᱥᱮᱱᱴᱞᱤ ᱚᱰᱟᱨ ᱛᱟᱦᱮᱸ ᱠᱟᱱ ᱛᱟᱭᱟ, ᱪᱟᱨ ᱯᱟᱸᱪᱴᱤ ᱚᱰᱟᱨ ᱛᱟᱦᱮᱸ ᱠᱟᱱ ᱛᱟᱭᱟ, ᱚᱱᱟ ᱫᱚ ᱦᱟᱸᱜ ᱤᱫᱤ ᱟᱠᱟᱫ ᱟᱭ, ᱥᱮᱞ ᱦᱚᱴᱚ ᱠᱟᱫᱟᱭ ᱚᱱᱟ ᱫᱚ ᱦᱟᱸᱜ᱾ ᱛᱚ ᱥᱮᱞ ᱠᱟᱨᱚᱱᱟᱜ ᱛᱮ ᱚᱱᱟ ᱱᱟᱣᱟᱱᱟᱜ ᱠᱚᱫᱚ ᱦᱟᱸᱜ ᱵᱟᱹᱧ ᱩᱫᱩᱜ ᱫᱟᱲᱮᱭᱟᱯᱮ ᱠᱟᱱᱟ ᱱᱚᱣᱟ ᱵᱷᱤᱰᱤᱭᱳ ᱨᱮ᱾ ᱟᱫᱚ ᱚᱱᱠᱟ ᱜᱤᱧ ᱢᱮᱱᱮᱫ ᱠᱟᱱᱟ ᱡᱮ ᱡᱟᱦᱟᱸᱭ ᱠᱚ ᱱᱚᱣᱟ ᱠᱤᱨᱤᱧ ᱠᱟᱛᱮ ᱱᱩᱠᱤᱱ ᱦᱟᱲᱟᱢ ᱵᱩᱰᱷᱤ ᱡᱩᱫᱤ ᱜᱚᱲᱚ ᱮᱢᱚᱜ ᱯᱮ ᱢᱮᱱᱮᱫ ᱠᱟᱱ ᱠᱷᱟᱡ ᱜᱚᱲᱚᱜ ᱯᱮ, ᱵᱟᱝᱠᱷᱟᱡ ᱫᱚ ᱟᱨᱛᱷᱤᱠ ᱥᱚᱦᱭᱳᱜᱽ ᱮᱢᱚᱜ ᱯᱮ, ᱠᱳᱭ ᱚᱥᱩᱵᱤᱫᱷᱟ ᱵᱟᱹᱱᱩᱜᱼᱟ᱾ ᱛᱚ ᱱᱤᱛᱚᱜ ᱤᱧ ᱦᱮᱡ ᱟᱠᱟᱱᱟ, ᱟᱨᱦᱚᱸ ᱛᱤᱦᱤᱧ ᱦᱚᱸ ᱱᱚᱰᱮ ᱵᱮᱱᱟᱣ ᱠᱟᱱᱟ᱾ ᱚᱱᱠᱟ ᱫᱚ ᱱᱚᱣᱟ ᱠᱚ, ᱱᱚᱜᱼᱚᱭ ᱠᱟᱴ ᱠᱚ ᱪᱤᱨᱟᱹᱭ ᱟᱹᱜᱩᱭᱮᱫ ᱠᱟᱱᱟᱭ ᱥᱮ ᱰᱟᱹᱨ ᱠᱚᱭ ᱜᱮᱫ ᱟᱹᱜᱩᱭᱮᱫ ᱠᱟᱱᱟ ᱟᱡᱛᱮ᱾ ᱟᱨ ᱡᱟᱦᱟᱸ ᱫᱚᱭ ᱢᱮᱱ ᱦᱚᱪᱚᱭᱮᱫ ᱠᱟᱱᱟ, ᱟᱹᱰᱤ ᱠᱷᱟᱹᱴᱱᱤ ᱞᱟᱜᱟᱜ ᱠᱟᱱᱟ ᱱᱚᱣᱟ ᱵᱮᱱᱟᱣ ᱛᱮ᱾ ᱱᱚᱣᱟ ᱠᱩᱴᱷᱟᱹ ᱛᱮᱭᱟᱨ ᱛᱮ ᱢᱤᱫ ᱫᱤᱱ ᱚᱠᱛᱚ ᱞᱟᱜᱟᱣᱟᱭ ᱠᱟᱱᱟ, ᱟᱨ 2 ᱫᱤᱱ ᱫᱚ ᱱᱚᱣᱟ ᱡᱟᱦᱟᱸ ᱥᱩᱛᱟᱹᱢᱮ ᱜᱟᱞᱟᱝᱮᱫ ᱠᱟᱱ ᱥᱮ ᱵᱟᱵᱮᱨᱮ ᱜᱟᱞᱟᱝᱮᱫ ᱠᱟᱱ, ᱱᱚᱣᱟ ᱜᱟᱞᱟᱝ ᱛᱮ 2 ᱫᱤᱱ ᱞᱟᱜᱟᱣᱟᱭ ᱠᱟᱱᱟ᱾ ᱛᱚ 3 ᱫᱤᱱ ᱫᱷᱟᱹᱵᱤᱡ ᱱᱚᱣᱟ ᱜᱮᱭ ᱛᱮᱭᱟᱨᱮᱫ ᱠᱟᱱᱟ, ᱯᱮ ᱵᱩᱡᱷᱟᱹᱣ ᱫᱟᱲᱮᱭᱟᱜ ᱠᱟᱱᱟ᱾ ᱛᱚ ᱛᱤᱱᱟᱹᱜ ᱢᱮᱦᱱᱚᱛ ᱞᱟᱜᱟᱣᱟᱭ ᱠᱟᱱᱟ ᱟᱨ ᱛᱤᱱᱟᱹᱜ ᱠᱚᱥᱴᱚ ᱠᱟᱛᱮ ᱱᱚᱣᱟᱭ ᱛᱮᱭᱟᱨ ᱫᱟ᱾ ᱟᱨ ᱱᱚᱣᱟ ᱫᱚ ᱢᱤᱫ ᱫᱤᱱ 2 ᱫᱤᱱ ᱥᱚᱠ ᱠᱟᱛᱮ ᱯᱮ ᱫᱩᱲᱩᱵᱟ, ᱚᱱᱠᱟ ᱫᱚ ᱵᱟᱝ ᱠᱟᱱᱟ᱾ ᱱᱚᱣᱟ ᱫᱚ ᱯᱮ ᱠᱤᱨᱤᱧ ᱞᱮᱠᱷᱟᱡ 5 ᱵᱚᱪᱷᱚᱨ ᱫᱷᱟᱹᱵᱤᱡ ᱟᱨᱟᱢ ᱥᱮ ᱯᱮ ᱵᱮᱵᱚᱦᱟᱨ ᱫᱟᱲᱮᱭᱟᱜᱼᱟ ᱱᱚᱣᱟ ᱫᱚ, 5 ᱵᱚᱪᱷᱚᱨ ᱫᱷᱟᱹᱵᱤᱡ᱾ ᱟᱨ ᱱᱤᱛ ᱵᱚ ᱢᱚᱰᱟᱨᱱ ᱪᱟᱵᱟᱭᱮᱱᱟ, ᱪᱮᱭᱟᱨ ᱠᱚᱨᱮ ᱵᱚᱱ ᱫᱩᱲᱩᱵᱚᱜ ᱠᱟᱱᱟ, ᱯᱟᱞᱚᱝ ᱠᱚᱨᱮ ᱵᱚᱱ ᱫᱩᱲᱩᱵᱚᱜ ᱠᱟᱱᱟ, ᱥᱳᱯᱷᱟ ᱠᱚᱨᱮ ᱵᱚᱱ ᱫᱩᱲᱩᱵᱚᱜ ᱠᱟᱱᱟ, ᱢᱮᱱᱠᱷᱟᱱ ᱟᱵᱚ ᱥᱟᱱᱛᱟᱲ ᱠᱚᱫᱚ ᱥᱟᱱᱛᱟᱲ ᱠᱚᱣᱟᱜ ᱫᱚ ᱱᱚᱣᱟ ᱜᱮ ᱩᱯᱨᱩᱢ ᱛᱟᱵᱚᱱ, ᱱᱚᱣᱟ ᱜᱮ ᱯᱮᱦᱪᱟᱱ ᱛᱟᱵᱚᱱ᱾ ᱡᱮᱢᱚᱱ ᱢᱟᱦᱞᱮ ᱠᱚᱵᱚᱱ ᱵᱟᱲᱟᱭᱟ ᱡᱮ ᱩᱱᱠᱩ ᱫᱚ, ᱢᱟᱹᱞᱦᱤ ᱠᱚ ᱡᱟᱦᱟᱸᱭ ᱵᱚᱱ ᱢᱮᱛᱟ ᱠᱚ, ᱩᱱᱠᱩ ᱫᱚᱵᱚᱱ ᱵᱟᱲᱟᱭᱟ ᱡᱮ ᱩᱱᱠᱩ ᱫᱚ ᱚᱱᱟ ᱵᱤᱱᱤ ᱠᱚᱠᱚ ᱛᱮᱭᱟᱨᱟ, ᱦᱟᱴᱟᱜ ᱠᱚᱠᱚ ᱛᱮᱭᱟᱨᱟ, ᱰᱟᱹᱞᱤᱡ ᱠᱚᱠᱚ ᱛᱮᱭᱟᱨᱟ᱾ ᱟᱵᱚ ᱥᱟᱱᱛᱟᱲ ᱫᱚ ᱯᱟᱨᱠᱚᱢ ᱠᱚᱵᱚᱱ ᱛᱮᱭᱟᱨᱟ᱾ ᱱᱚᱰᱮ ᱢᱤᱫᱴᱮᱡ ᱯᱟᱨᱠᱚᱢ ᱦᱚᱸ ᱛᱮᱭᱟᱨ ᱠᱟᱛᱮ ᱫᱚᱦᱚ ᱟᱠᱟᱫ ᱟᱭ ᱦᱟᱸᱜ᱾ ᱦᱳᱭ, ᱛᱚ ᱛᱮᱭᱟᱨ ᱠᱟᱜ ᱟᱭ, ᱧᱮᱞᱮᱫ ᱠᱟᱱᱟ ᱯᱮ᱾ ᱛᱚ ᱱᱚᱝᱠᱟ ᱜᱮ ᱯᱟᱨᱠᱚᱢ ᱠᱚᱦᱚᱸ ᱛᱮᱭᱟᱨᱮ ᱵᱟᱲᱟᱭ ᱠᱟᱱᱟ᱾ ᱱᱚᱜᱼᱚᱭ ᱫᱚ ᱟᱡ ᱢᱚᱛᱚᱡ ᱞᱟᱹᱜᱤᱫ, ᱟᱡ ᱞᱟᱹᱜᱤᱫ ᱱᱤᱡᱮᱨ ᱞᱟᱹᱜᱤᱫ ᱮ ᱛᱮᱭᱟᱨ ᱠᱟᱣᱱᱟ᱾ ᱡᱟᱦᱟᱸᱭ ᱠᱚ ᱡᱩᱫᱤ ᱞᱳᱠᱟᱞ ᱠᱚᱨᱮᱱᱤᱧ ᱢᱮᱱᱟ, ᱡᱟᱦᱟᱸᱭ ᱞᱳᱠᱟᱞ ᱠᱚᱨᱮᱱ ᱠᱤᱨᱤᱧ ᱯᱮ ᱢᱮᱱᱮᱫ ᱠᱟᱱᱟ, ᱛᱚ ᱠᱤᱨᱤᱧ ᱫᱟᱲᱮᱭᱟᱜ ᱯᱮ ᱱᱩᱭ ᱴᱷᱮᱱ᱾ ᱱᱚᱣᱟ ᱡᱟᱦᱟᱸ ᱟᱢ ᱱᱚᱜᱼᱚᱭ ᱜᱟᱸᱰᱩ ᱢᱟᱹᱪᱤ ᱠᱚᱢ ᱛᱮᱭᱟᱨᱮᱫ ᱠᱟᱱᱟ, ᱟᱥᱚᱞᱮ ᱱᱟᱥᱮᱭᱟᱜ ᱞᱩᱛᱩᱨ ᱛᱮᱦᱚᱸ ᱱᱟᱜ ᱠᱚᱢᱮ ᱟᱸᱡᱚᱢᱟ ᱛᱚ᱾ ᱦᱮᱸ᱾ ᱛᱚ ᱱᱚᱣᱟ ᱜᱟᱸᱰᱩ ᱢᱟᱹᱪᱤ ᱠᱚᱢ ᱛᱮᱭᱟᱨᱮᱫ ᱠᱟᱱ, ᱱᱚᱣᱟ ᱫᱚ ᱛᱤᱱᱟᱹᱜ ᱫᱤᱱ ᱠᱷᱚᱱᱟᱜ ᱮᱢ ᱛᱮᱭᱟᱨᱮᱫ ᱠᱟᱱᱟ ᱟᱨ ᱛᱤᱱᱟᱹᱜ ᱠᱟᱛᱮ ᱫᱟᱢ ᱮᱢ ᱦᱟᱛᱟᱣ ᱮᱫᱟ? ᱱᱚᱣᱟ ᱫᱚ ᱛᱤᱱᱟᱹᱜ ᱠᱟᱛᱮᱧ ᱦᱟᱛᱟᱣ ᱮᱫᱟ? ᱱᱚᱜᱼᱚ ᱱᱚᱝᱠᱟ ᱢᱚᱴᱟ ᱢᱚᱴᱟ᱾ ᱦᱮᱸ᱾ ᱱᱚᱜᱼᱚ ᱱᱚᱝᱠᱟ ᱢᱚᱴᱟ ᱢᱚᱴᱟ ᱯᱟᱨᱭᱟᱲᱤ᱾ ᱟᱪᱪᱷᱟ᱾ ᱦᱮᱸ, ᱫᱟᱢ ᱡᱟᱹᱥᱛᱤ ᱜᱮ᱾ ᱟᱨ ᱚᱱᱟ ᱫᱚ ᱫᱟᱢ, ᱚᱱᱟ ᱫᱚ ᱠᱚᱢᱟᱣ᱾ ᱛᱤᱱᱟᱹᱜ? ᱟᱫᱚ ᱱᱚᱣᱟ ᱠᱚᱫᱚ ᱛᱤᱱᱟᱹᱜ? 200 ᱚᱱᱠᱟᱭ ᱛᱟᱦᱮᱱᱟ᱾ 200 ᱴᱟᱠᱟ ᱠᱷᱚᱱᱟᱜ ᱥᱴᱟᱨᱴ ᱟᱨᱠᱤ, ᱦᱟᱝ? ᱦᱮᱸ, 200 ᱴᱟᱠᱟ ᱵᱟᱞᱟ ᱦᱚᱸ, ᱦᱮᱸ᱾ ᱟᱨ ᱠᱤᱪᱷᱩ ᱠᱟᱹᱴᱤᱡ ᱧᱚᱜᱚᱜᱼᱟ᱾ ᱦᱮᱸ᱾ ᱚᱱᱮᱧ ᱵᱮᱱᱟᱣ ᱟᱠᱟᱫ, ᱚᱱᱟ ᱠᱷᱚᱡ ᱫᱚ ᱞᱟᱹᱴᱩ ᱜᱮ᱾ ᱟᱪᱪᱷᱟ᱾ ᱚᱱᱟ ᱠᱷᱚᱡ ᱫᱚ ᱞᱟᱹᱴᱩ ᱜᱮ᱾ ᱞᱟᱹᱴᱩ ᱜᱮ᱾ ᱦᱮᱸ, ᱚᱱᱟ ᱠᱟᱹᱴᱤᱡ ᱫᱚ ᱪᱮᱫᱟᱜ? ᱟᱭᱳ ᱦᱚᱲ ᱵᱟᱭ ᱫᱩᱲᱩᱵ ᱥᱟᱦᱚᱵ ᱞᱮᱱᱠᱷᱟᱱ ᱪᱮᱫ ᱟᱫᱮᱭᱟ? ᱦᱮᱸ, ᱪᱮᱫ ᱵᱟᱠᱷᱟᱱ? ᱴᱷᱤᱠ᱾ ᱟᱭᱳ ᱦᱚᱲᱮ ᱫᱩᱲᱩᱵ ᱥᱟᱦᱚᱵᱼᱟ, ᱛᱚᱵᱮ ᱥᱮ ᱦᱚᱸ ᱪᱮᱫ ᱤᱧ ᱟᱹᱠᱷᱨᱤᱧ ᱵᱟᱲᱟᱭᱮᱫ ᱠᱟᱱ, ᱚᱱᱠᱟ ᱚᱱᱟ ᱦᱤᱥᱟᱹᱵ ᱛᱮᱧ ᱮᱢᱟ ᱠᱚᱣᱟ᱾ ᱦᱮᱸ᱾ ᱱᱚᱜᱼᱚ ᱱᱚᱣᱟ ᱛᱮᱦᱚᱸᱧ ᱦᱤᱥᱟᱹᱵ ᱮᱫᱟ᱾ ᱦᱮᱸ, ᱱᱚᱰᱮ ᱠᱷᱚᱱ ᱵᱚᱞᱚᱭᱮᱱᱟ, ᱱᱚᱰᱮ ᱯᱩᱱ, ᱯᱮᱭᱟ, ᱱᱚᱣᱟᱧ ᱞᱟᱜᱟᱣ ᱮᱫᱟ᱾ ᱟᱫᱚ ᱛᱤᱱᱟᱹᱜ ᱚᱥᱟᱨ ᱩᱰᱩᱠᱚᱜ ᱠᱟᱱᱟ᱾ ᱛᱚᱵᱮ ᱦᱟᱱᱛᱮ ᱱᱟᱛᱮ ᱫᱚ ᱛᱤᱱᱟᱹᱜ ᱚᱥᱟᱨ ᱩᱰᱩᱠ ᱮᱱᱟ᱾ ᱫᱷᱟᱲᱟᱢᱟᱜ ᱮᱥᱮᱫ ᱢᱮᱱᱫᱟ᱾ ᱱᱤᱭᱟᱹ ᱛᱮᱜᱮ᱾ ᱟᱫᱚ ᱚᱱᱟ ᱫᱚᱧ ᱢᱮᱱᱟ᱾ ᱴᱷᱤᱠ᱾ ᱟᱫᱚ ᱪᱮᱫ, ᱪᱮᱫᱟᱜ ᱤᱧ ᱟᱞᱚᱧ ᱴᱷᱚᱠᱟᱜ, ᱟᱨ ᱟᱠᱚ ᱦᱚᱸ ᱵᱟᱹᱧ ᱴᱷᱚᱠᱟᱣ ᱵᱟᱠᱚ ᱠᱚᱣᱟ᱾ ᱴᱷᱚᱠᱚᱜ, ᱦᱮᱸ᱾ ᱴᱷᱤᱠ ᱜᱮᱭᱟ᱾ ᱵᱟᱹᱧ ᱴᱷᱚᱠᱟᱣ ᱠᱚᱣᱟ᱾ ᱤᱱᱟᱹ ᱞᱟᱦᱟ ᱨᱮ ᱡᱮ ᱵᱷᱤᱰᱤᱭᱳᱧ ᱟᱲᱟᱜ ᱞᱮᱫ ᱛᱟᱢᱟ, ᱵᱷᱤᱰᱤᱭᱳ ᱠᱟᱛᱮᱧ ᱟᱲᱟᱜ ᱞᱮᱫ ᱢᱮᱭᱟ, ᱚᱱᱟ ᱦᱚᱲ ᱟᱹᱰᱤ ᱟᱹᱰᱤ ᱦᱚᱲ ᱠᱚ ᱧᱮᱞ ᱠᱟᱜ ᱛᱟᱢᱟ, ᱟᱹᱰᱤ ᱰᱷᱮᱨ ᱦᱚᱲ ᱠᱚ ᱧᱮᱞ ᱠᱟᱜᱼᱟ, 15,000 ᱡᱚᱱ ᱪᱮᱛᱟᱱ ᱠᱚ ᱠᱩᱥᱤ ᱠᱟᱣᱫᱟ ᱟᱨ ᱧᱮᱞ ᱠᱟᱜᱼᱟ ᱠᱚ 2.5 ᱞᱟᱠᱷ ᱪᱮᱛᱟᱱ ᱦᱚᱲ᱾ ᱛᱚ ᱩᱱᱠᱩ ᱠᱚ ᱢᱮᱱᱫᱟ ᱡᱮ ᱱᱚᱣᱟ ᱟᱹᱰᱤ ᱡᱷᱟᱹᱞ ᱡᱷᱟᱹᱞ ᱠᱷᱚᱱᱟᱜ ᱠᱚ ᱯᱷᱳᱱᱤᱧ ᱠᱟᱱᱟ, ᱟᱥᱟᱢ ᱠᱷᱚᱱᱟᱜ, ᱵᱤᱦᱟᱨ ᱠᱷᱚᱱᱟᱜ, ᱦᱮᱸ, ᱡᱷᱟᱲᱠᱷᱚᱸᱰ ᱠᱷᱚᱱᱟᱜ, ᱛᱟᱨᱯᱚᱨ ᱩᱲᱤᱥᱥᱟ ᱠᱷᱚᱱᱟᱜ, ᱟᱨᱦᱚᱸ ᱱᱮᱯᱟᱞ ᱠᱷᱚᱱᱟᱜ ᱦᱚᱸᱠᱚ ᱯᱷᱳᱱ ᱫᱟ, ᱟᱢ ᱢᱟ ᱱᱮᱯᱟᱞ ᱨᱮᱱ ᱠᱟᱱᱮᱢ᱾ ᱟᱫᱚ ᱚᱱᱟ ᱤᱱᱟᱹᱜ ᱤᱱᱟᱹᱜ ᱡᱷᱟᱹᱞ ᱠᱷᱚᱱᱟᱜ ᱠᱚ ᱯᱷᱳᱱ ᱫᱟ, ᱠᱚ ᱢᱤᱛᱟᱹᱧ ᱠᱟᱱᱟ ᱡᱮ ᱱᱚᱣᱟ ᱟᱞᱮ ᱠᱤᱨᱤᱧ ᱞᱮ ᱢᱮᱱᱫᱟ᱾ ᱟᱫᱚ ᱱᱚᱣᱟ ᱠᱚᱨᱮ ᱢᱟᱢ ᱟᱹᱠᱷᱨᱤᱧᱮᱫ ᱠᱟᱱ ᱜᱮ, ᱟᱫᱚ ᱡᱷᱟᱹᱞ ᱡᱷᱟᱹᱞ ᱡᱩᱫᱤ ᱟᱹᱠᱷᱨᱤᱧ ᱨᱮᱱᱟᱜ ᱚᱰᱟᱨᱮᱢ ᱧᱟᱢ ᱞᱮᱠᱷᱟᱡ, ᱟᱢᱮᱢ ᱮᱢᱟᱣ ᱠᱚᱣᱟ ᱥᱮ ᱵᱟᱝ? ᱪᱮᱫᱟᱜ ᱵᱟᱹᱧ ᱵᱮᱱᱟᱣ ᱠᱚᱣᱟ? ᱮᱢᱟᱣ ᱠᱚᱣᱟᱢ, ᱴᱷᱤᱠ᱾ ᱚᱰᱟᱨᱤᱧ ᱧᱟᱢ ᱞᱮᱠᱷᱟᱱ ᱞᱟᱦᱟᱨᱮ ᱚᱰᱟᱨᱤᱧ ᱦᱟᱛᱟᱣᱟ᱾ ᱦᱳᱭ᱾ ᱦᱮᱸ᱾ ᱞᱟᱦᱟᱨᱮ ᱚᱰᱟᱨᱤᱧ ᱦᱟᱛᱟᱣᱟ, ᱛᱟᱨᱯᱚᱨᱮᱧ ᱵᱮᱱᱟᱣ ᱠᱟᱜ ᱠᱷᱟᱱ ᱵᱟᱝ ᱛᱟᱦᱮᱱ ᱠᱟᱱᱟ᱾ ᱟᱪᱪᱷᱟ᱾ ᱡᱤᱱᱤᱥ ᱵᱟᱝ ᱛᱟᱦᱮᱸ ᱠᱟᱱᱟ᱾ ᱦᱚᱸᱜᱼᱚᱭ ᱦᱚᱞᱟᱧ ᱤᱫᱤ ᱠᱮᱫᱟ ᱯᱩᱱᱭᱟ᱾ ᱟᱨ ᱱᱤᱛᱚᱜ ᱟᱨᱦᱚᱸ ᱵᱟᱨᱭᱟ ᱠᱚ ᱠᱷᱚᱡᱚᱜ ᱠᱟᱱᱟ᱾ ᱟᱨᱦᱚᱸ ᱱᱚᱛᱮ ᱨᱮ ᱟᱨ ᱢᱤᱫᱴᱮᱡ ᱫᱤᱠᱩ ᱢᱤᱫᱴᱮᱡ ᱢᱮᱱᱟᱭᱟ, ᱩᱱᱤ ᱟᱨᱦᱚᱸ ᱢᱤᱫᱴᱮᱡ ᱠᱷᱚᱡᱚᱜ ᱠᱟᱱᱟ᱾ ᱟᱫᱚ ᱚᱱᱟ ᱦᱤᱥᱟᱹᱵ ᱛᱮ, ᱦᱮᱸ, ᱵᱟᱝ ᱛᱟᱦᱮᱱ ᱠᱟᱱᱟ᱾ ᱚᱱᱟ ᱚᱰᱟᱨᱤᱧ ᱦᱟᱛᱟᱣ ᱮᱫᱟ᱾ ᱚᱠᱚᱭ ᱞᱟᱦᱟᱨᱮ ᱚᱰᱟᱨᱟᱹᱧ, ᱩᱱᱤᱜᱮ ᱞᱟᱦᱟᱨᱮ ᱮᱢᱟᱭᱟ᱾ ᱦᱮᱸ, ᱞᱟᱦᱟ ᱨᱮᱜᱤᱧ ᱮᱢᱟᱭᱟ᱾ ᱴᱷᱤᱠ᱾ ᱚᱠᱚᱭ ᱛᱟᱭᱚᱢ, ᱦᱮᱸ, ᱛᱟᱭᱚᱢ ᱜᱮ ᱩᱱᱤ ᱫᱚ ᱯᱚᱨᱮ᱾ ᱱᱤᱛ ᱦᱚᱸᱜᱼᱚᱭ ᱚᱰᱟᱨᱤᱧ ᱦᱟᱛᱟᱣ ᱠᱟᱜ ᱮᱱᱛᱮ ᱟᱨᱦᱚᱸ ᱵᱟᱨᱭᱟ ᱚᱱᱛᱮ ᱜᱮ ᱪᱟᱞᱟᱜᱼᱟ, ᱡᱩᱛᱟᱭᱟ᱾ ᱛᱟᱨᱯᱚᱨᱮ ᱛᱮ ᱱᱩᱭᱤᱧ ᱡᱩᱛᱟᱭᱟ᱾ ᱚᱱᱠᱟ ᱜᱮ ᱩᱱᱠᱩ ᱛᱮᱦᱚᱸ ᱚᱰᱟᱨ ᱠᱚ ᱦᱟᱛᱟᱣᱟ, ᱛᱤᱱᱟᱹᱜ ᱠᱚ ᱦᱟᱛᱟᱣᱟ, ᱚᱱᱟ ᱠᱷᱚᱡ ᱤᱧ ᱦᱟᱛᱟᱣᱟ, ᱤᱱᱟᱹ ᱠᱚ ᱚᱰᱟᱨᱟ᱾ ᱟᱨ ᱱᱚᱣᱟ ᱠᱚᱨᱮ ᱢᱟ ᱫᱤᱠᱩ ᱠᱚᱢᱟ ᱚᱱᱟ ᱠᱚ ᱦᱟᱛᱟᱣᱮᱫ ᱠᱟᱱ ᱜᱮ, ᱦᱟᱺᱰᱤ ᱧᱩ ᱠᱚ ᱦᱤᱡᱩᱜ ᱠᱟᱱᱟ᱾ ᱦᱮᱸ, ᱤᱧ ᱡᱚᱠᱷᱚᱱ ᱠᱚ ᱢᱮᱱᱟ ᱵᱚᱞᱮ ᱪᱮᱫ, আমি নেবো, আমি নেবো। ঠিক আছে, তুমি নেবো, আজকে হবে না, অন্যটা বানাবো। হ্যাঁ, ঠিক আছে। ᱛᱟᱨᱯᱚᱨ ᱯᱚᱨᱮ ᱫᱚ ᱟᱨ ᱱᱟᱭ ᱛᱚ ᱱᱟᱭ, ᱵᱟᱹᱱᱩᱜ ᱠᱚᱣᱟ᱾ ᱪᱮᱫ ᱞᱮᱠᱟ ᱮᱠᱟᱭ᱾ ᱴᱷᱤᱠ, ᱚᱱᱠᱟ ᱦᱩᱭᱩᱜ ᱜᱮᱭᱟ᱾ ᱚᱱᱟ ᱨᱮᱜᱮ, ᱚᱱᱟᱛᱮ ᱚᱱᱛᱮ ᱞᱟᱦᱟᱨᱮ ᱚᱰᱟᱨ, ᱢᱟᱱᱮ ᱞᱟᱦᱟᱨᱮ, ᱦᱳᱭ, ᱦᱳᱭ, ᱠᱤᱪᱷᱩ ᱜᱟᱱ ᱯᱚᱭᱥᱟ ᱫᱚ ᱞᱟᱦᱟᱨᱮᱢ ᱦᱟᱛᱟᱣᱟ᱾ ᱦᱳᱭ᱾ ᱡᱟ ᱠᱚ ᱮᱢᱟᱹᱧ, ᱮᱢᱟᱢ᱾ ᱮᱢ ᱦᱟᱛᱟᱲᱟᱹᱧ᱾ ᱦᱮᱸ᱾ ᱢᱟᱹᱪᱤᱧ ᱡᱩᱛ ᱞᱟᱹᱜᱤᱫ, ᱛᱟᱨᱯᱚᱨ ᱠᱚ ᱦᱤᱡᱩᱜᱼᱟ, ᱯᱷᱳᱱ ᱟᱠᱚᱣᱟᱢ, ᱯᱷᱳᱱ ᱟᱠᱚᱣᱟ, ᱡᱩᱛ ᱠᱮᱫᱟᱭ, ᱢᱟ ᱦᱤᱡᱩᱜ ᱯᱮ, ᱯᱚᱭᱥᱟ ᱠᱚ ᱤᱫᱤᱭᱟ᱾ ᱴᱷᱤᱠ ᱜᱮᱭᱟ᱾ ᱚᱱᱟ ᱜᱮ ᱵᱷᱟᱜᱮ᱾ ᱴᱷᱤᱠ᱾ ᱥᱩᱨ ᱥᱩᱯᱩᱨ ᱠᱚᱨᱮᱱ ᱡᱟᱦᱟᱸᱭ ᱠᱚᱯᱮ ᱧᱮᱞᱮᱫ ᱠᱟᱱᱟ ᱱᱚᱣᱟ ᱵᱷᱤᱰᱤᱭᱳ, ᱩᱱᱠᱩ ᱞᱟᱹᱜᱤᱫ ᱫᱚ ᱦᱚᱸᱜᱼᱚᱭ ᱱᱚᱝᱠᱟ ᱯᱨᱚᱥᱮᱥ ᱛᱟᱦᱮᱱ ᱠᱟᱱᱟ᱾ ᱟᱨ ᱡᱷᱟᱹᱞ ᱠᱷᱚᱱᱟᱜ ᱡᱟᱦᱟᱸᱭ ᱵᱷᱤᱰᱤᱭᱳ ᱯᱮ ᱧᱮᱞᱮᱫ ᱠᱟᱱᱟ, ᱡᱷᱟᱹᱞ ᱠᱷᱚᱱᱟᱜ ᱚᱰᱟᱨ ᱯᱮ ᱢᱮᱱᱮᱫ ᱠᱟᱱᱟ, ᱩᱱᱠᱩ ᱫᱚ ᱤᱧ ᱦᱟᱸᱜ ᱤᱧ ᱯᱟᱨᱥᱮᱞ ᱯᱮᱭᱟ, ᱚᱥᱩᱵᱤᱫᱷᱟ ᱵᱟᱹᱱᱩᱜᱼᱟ, ᱠᱩᱨᱤᱭᱟᱨ ᱠᱟᱛᱮ ᱤᱧ ᱯᱟᱨᱥᱮᱞ ᱯᱮᱭᱟ᱾ ᱫᱟᱭᱟ, ᱢᱤᱫᱴᱮᱡ ᱠᱟᱛᱷᱟᱧ ᱨᱚᱲ ᱮᱫᱟ ᱤᱧ᱾ ᱦᱮᱸ, ᱵᱷᱟᱜᱮ ᱠᱟᱛᱷᱟ ᱜᱮ᱾ ᱦᱮᱸ, ᱢᱟ ᱨᱚᱲ ᱢᱮ᱾ ᱛᱚᱵᱮ ᱪᱮᱫ, ᱥᱟᱺᱜᱤᱧ ᱨᱮᱱ ᱦᱚᱲ ᱠᱟᱱᱟ ᱠᱚ, ᱚᱱᱟᱜᱤᱧ ᱟᱥᱟᱜ ᱠᱟᱱᱟ, ᱦᱚᱸᱜᱼᱚᱭ ᱵᱮᱱᱟᱣ ᱟᱠᱟᱫ, ᱚᱱᱟ ᱩᱫᱩᱜ ᱟᱠᱚ ᱢᱮ᱾ ᱵᱮᱱᱟᱣ, ᱚᱱᱟ ᱫᱚ 5 ᱵᱚᱪᱷᱚᱨ ᱛᱟᱦᱮᱱ ᱠᱟᱱᱟ᱾ ᱟᱨ ᱴᱟᱭᱟᱨ ᱨᱮᱭᱟᱜ ᱫᱚ ᱚᱱᱟ ᱠᱟᱛᱷᱟ ᱛᱟᱦᱮᱸᱭᱮᱱᱟ, ᱤᱧ ᱦᱟᱲᱟᱢ ᱜᱩᱡᱩᱜ, ᱵᱟᱝ ᱪᱤᱠᱟᱹ ᱦᱚᱫᱚᱜᱼᱟ᱾ ᱟᱫᱚ ᱚᱱᱟᱜᱮ ᱠᱟᱛᱷᱟ ᱟᱠᱚ ᱢᱮ, ᱪᱮᱫ ᱴᱟᱭᱟᱨ ᱨᱮᱭᱟᱜ ᱫᱚ ᱫᱟᱢ ᱡᱟᱹᱥᱛᱤ ᱜᱮ ᱦᱟᱛᱟᱣ ᱮᱫᱟ᱾ ᱟᱨ ᱱᱚᱣᱟ ᱤᱭᱟᱹ ᱨᱮᱭᱟᱜ ᱫᱚ ᱫᱟᱢ ᱠᱚᱢᱟᱣ ᱜᱮ ᱦᱟᱛᱟᱣ ᱮᱫᱟ, ᱚᱱᱟᱢ ᱠᱟᱛᱷᱟ ᱟᱠᱚᱣᱟ᱾ ᱴᱷᱤᱠ᱾ ᱴᱟᱭᱟᱨ ᱫᱚ ᱛᱟᱦᱮᱸᱭᱮᱱᱟ᱾ ᱛᱚᱯᱟᱜᱚᱜ ᱜᱮ ᱵᱟᱭ ᱵᱟᱲᱟᱭᱟ᱾ ᱚᱱᱟ ᱠᱚᱧ ᱵᱮᱱᱟᱣ ᱵᱟᱲᱟ ᱟᱠᱟᱫ ᱠᱚ᱾ ᱛᱤᱥ ᱨᱮ ᱚᱱᱮ ᱱᱚᱝᱠᱟᱧ ᱵᱮᱱᱟᱣᱟᱫ ᱠᱚ ᱛᱟᱦᱮᱱᱟ, ᱚᱱᱟ ᱛᱚᱯᱟᱜ ᱪᱟᱵᱟᱭᱮᱱ ᱛᱮ ᱤᱧ ᱜᱮ ᱟᱫᱚ ᱥᱩᱨ ᱡᱟᱭᱜᱟ ᱨᱮᱱ ᱠᱟᱱ ᱛᱮᱧ, ᱦᱮᱸ, ᱟᱹᱜᱩᱣᱟᱹᱧ ᱠᱟᱱᱟ ᱠᱚ, ᱟᱨᱦᱚᱸᱧ ᱵᱮᱱᱟᱣ ᱠᱟᱛᱟ, ᱵᱚᱫᱚᱞ ᱠᱟᱛᱟ ᱠᱚ ᱠᱟᱹᱱᱟᱹᱧ᱾ ᱟᱨ ᱱᱚᱣᱟ ᱫᱚ ᱢᱟᱱᱮ 5 ᱵᱚᱪᱷᱚᱨ ᱠᱷᱚᱡ ᱟᱨ ᱵᱟᱝ ᱪᱟᱵᱟᱜᱼᱟ᱾ ᱟᱨ ᱴᱟᱭᱟᱨ ᱫᱚ ᱮᱠᱟᱛᱮ ᱛᱟᱦᱮᱸᱭᱮᱱᱟ ᱚᱱᱟ ᱫᱚ᱾ ᱛᱟᱦᱮᱸᱭᱮᱱᱟ᱾ ᱴᱟᱭᱟᱨ ᱦᱚᱸ ᱪᱮᱫ ᱞᱮᱠᱟ 6 ᱠᱤᱭᱟᱹ, 5 ᱠᱤᱭᱟᱹ, ᱚᱱᱮ ᱚᱱᱟ᱾ ᱛᱚ ᱴᱟᱭᱟᱨ ᱛᱚ ᱢᱟ ᱫᱟᱢ ᱜᱮ᱾ ᱛᱚ ᱫᱟᱢ ᱧᱚᱜ ᱛᱮ ᱤᱧ ᱛᱷᱚᱲᱟ ᱠᱤᱪᱷᱩᱧ ᱦᱟᱛᱟᱣ ᱧᱚᱜᱟ᱾ ᱟᱫᱚ ᱚᱱᱟᱧ ᱢᱮᱱᱟ, ᱥᱟᱺᱜᱤᱧ ᱡᱟᱭᱜᱟ ᱨᱮᱱ ᱦᱚᱲ ᱫᱚ ᱪᱮᱫᱟᱜ? ᱦᱮᱸ, ᱢᱤᱫᱴᱮᱡ ᱵᱤᱥᱣᱟᱹᱥ ᱢᱮᱱᱟᱜᱼᱟ᱾ ᱴᱷᱤᱠ᱾ ᱢᱤᱫᱴᱮᱡ ᱦᱟᱲᱟᱢᱮ ᱵᱮᱱᱟᱣ ᱮᱫᱟ, ᱡᱚᱠᱷᱚᱱ ᱩᱱᱤ ᱦᱟᱲᱟᱢᱮ ᱵᱮᱱᱟᱣ ᱮᱫᱟ, ᱩᱱᱤᱭᱟᱜ ᱦᱚᱸ ᱱᱟᱢ ᱛᱟᱦᱮᱱ ᱛᱟᱭᱟ, ᱥᱮ ᱟᱠᱚᱣᱟᱜ ᱦᱚᱸ ᱱᱟᱢ ᱛᱟᱦᱮᱱ ᱛᱟᱠᱚᱣᱟ᱾ ᱴᱷᱤᱠ᱾ ᱚᱱᱟᱧ ᱢᱮᱱᱟ, ᱟᱨ ᱱᱚᱣᱟ ᱫᱚ ᱠᱷᱟᱹᱞᱤ ᱧᱮᱞ ᱡᱚᱝ ᱥᱚᱠ᱾ ᱜᱟᱞᱢᱟᱨᱟᱣ ᱠᱮᱫᱟ ᱢᱟᱨᱟᱝᱵᱟ ᱥᱟᱞᱟᱜ᱾ ᱛᱚ ᱢᱟᱨᱟᱝ ᱜᱚ ᱫᱚ ᱵᱟᱹᱱᱩᱭᱟ, ᱩᱱᱤ ᱫᱚ ᱟᱲᱟᱜ ᱥᱮᱫ ᱮ ᱪᱟᱞᱟᱣ ᱠᱟᱱᱟ᱾ ᱟᱫᱚ ᱢᱮᱱᱠᱷᱟᱱ ᱱᱤᱛᱚᱜ ᱢᱩᱪᱟᱹᱫ ᱨᱤᱧ ᱞᱟᱹᱭ ᱵᱚᱱᱟ ᱡᱮ ᱮᱰᱨᱮᱥ ᱫᱚ ᱪᱮᱫ ᱠᱟᱱᱟ, ᱢᱟᱱᱮ ᱱᱩᱭ ᱢᱟᱨᱟᱝᱵᱟ ᱚᱲᱟᱜ ᱫᱚ ᱚᱠᱟᱨᱮ ᱠᱟᱱᱟ᱾ ᱚᱲᱟᱜ ᱛᱟᱭ ᱫᱚ ᱦᱩᱭᱩᱜ ᱠᱟᱱᱟ ᱯᱚᱥᱪᱤᱢ ᱵᱚᱝᱜᱚ ᱯᱚᱱᱚᱛ ᱩᱛᱛᱚᱨ ᱫᱤᱱᱟᱡᱽᱯᱩᱨ ᱡᱮᱞᱟᱹ ᱨᱮᱭᱟᱜ ᱨᱟᱭᱜᱚᱸᱡᱽ ᱛᱷᱟᱱᱟ ᱢᱚᱫᱽᱫᱷᱮ ᱨᱮᱜᱮ ᱫᱚᱠᱠᱷᱤᱱ ᱥᱳᱦᱟᱨᱳᱭ ᱧᱩᱛᱩᱢ ᱟᱹᱛᱩ᱾ ᱛᱚ ᱱᱚᱣᱟ ᱫᱚᱠᱠᱷᱤᱱ ᱥᱳᱦᱟᱨᱳᱭ ᱟᱹᱛᱩ ᱨᱮᱫᱚ ᱤᱧᱟᱹᱜ ᱦᱚᱸ ᱚᱲᱟᱜ ᱜᱮ᱾ ᱤᱧ ᱥᱟᱞᱟᱜ ᱦᱚᱸᱯᱮ ᱡᱳᱜᱟᱡᱳᱜᱽ ᱫᱟᱲᱮᱭᱟᱜᱼᱟ, ᱥᱚᱡᱷᱮ ᱛᱮ ᱤᱧ ᱥᱟᱞᱟᱜ ᱯᱮ ᱡᱳᱜᱟᱡᱳᱜᱽ ᱫᱟᱲᱮᱭᱟᱜᱼᱟ᱾ ᱤᱧᱟᱹᱜ ᱚᱲᱟᱜ ᱠᱷᱚᱱ ᱫᱚ ᱵᱟᱝ ᱡᱷᱟᱹᱞᱟ, ᱮᱠᱫᱚᱢ ᱥᱩᱨ ᱜᱮᱭᱟ᱾ ᱛᱚ ᱡᱟᱦᱟᱸᱭ ᱠᱚ ᱤᱧ ᱥᱚᱸᱜᱮ ᱡᱳᱜᱟᱡᱳᱜᱽ ᱠᱟᱛᱮ ᱯᱮ ᱦᱤᱡᱩᱜ ᱯᱮ ᱢᱮᱱᱮᱫ ᱠᱟᱱᱟ, ᱦᱤᱡᱩᱜ ᱛᱟᱵᱚᱱ ᱯᱮ, ᱠᱳᱭ ᱫᱤᱠᱠᱟᱛ ᱵᱟᱹᱱᱩᱜᱼᱟ᱾ ᱛᱚ ᱡᱟᱦᱟᱸᱭ ᱟᱹᱰᱤ ᱡᱷᱟᱹᱞ ᱠᱷᱚᱱᱟᱜ ᱯᱮ ᱧᱮᱞᱮᱫ ᱠᱟᱱ ᱛᱟᱵᱚᱱᱟ, ᱠᱩᱥᱤᱭᱟᱫᱟ ᱯᱮ ᱱᱚᱣᱟ ᱡᱤᱱᱤᱥ, ᱛᱚ ᱢᱮᱱᱠᱷᱟᱱ ᱵᱟᱯᱮ ᱦᱟᱛᱟᱣᱟ ᱮᱱᱛᱮ, ᱵᱟᱯᱮ ᱦᱟᱛᱟᱣᱟ, ᱡᱤᱱᱤᱥ ᱮᱵᱮᱞᱮᱵᱮᱞ ᱢᱮᱱᱟᱜ ᱛᱟᱯᱮᱭᱟ ᱚᱲᱟᱜ ᱨᱮ, ᱠᱳᱭ ᱫᱚᱨᱠᱟᱨ ᱵᱟᱹᱱᱩᱜ ᱛᱟᱯᱮᱭᱟ᱾ ᱢᱮᱱᱠᱷᱟᱱ ᱱᱩᱠᱤᱱ ᱨᱮᱸᱜᱮᱡ ᱩᱨᱤᱡ ᱦᱚᱲ ᱢᱮᱱᱛᱮ ᱡᱟᱦᱟᱸ ᱫᱚ ᱱᱤᱛ ᱡᱟᱦᱟᱸ ᱞᱮᱠᱟ ᱡᱤᱣᱤ ᱠᱤᱱ ᱠᱷᱟᱸᱰᱟᱣᱮᱫ ᱠᱟᱱᱟ, ᱱᱩᱠᱤᱱ ᱜᱚᱲᱚ ᱞᱟᱹᱜᱤᱫ ᱛᱮ ᱟᱯᱮ ᱟᱨᱛᱷᱤᱠ ᱥᱚᱦᱭᱳᱜᱽ ᱯᱮ ᱮᱢ ᱫᱟᱲᱮᱭᱟᱜᱼᱟ᱾ ᱱᱚᱣᱟ ᱱᱮᱦᱚᱨᱤᱧ ᱫᱚᱦᱚᱭᱮᱫ ᱠᱟᱱᱟ ᱢᱩᱪᱟᱹᱫ ᱨᱮ ᱱᱚᱣᱟ ᱜᱮ᱾ ᱢᱮᱱᱠᱷᱟᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱥᱟᱱᱟᱢ ᱠᱚᱜᱮ ᱵᱮᱥᱛᱮ ᱱᱟᱯᱟᱭ ᱛᱮᱵᱚᱱ ᱛᱟᱦᱮᱱ ᱢᱟ᱾ ᱢᱮᱱᱠᱷᱟᱱ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱢᱮᱱᱠᱷᱟᱱ ᱥᱟᱱᱟᱢ ᱠᱚᱜᱮ ᱢᱩᱪᱟᱹᱫ ᱨᱮ ᱤᱧ ᱯᱟᱥᱴᱟ ᱥᱮᱫ ᱠᱷᱚᱱ ᱡᱚᱦᱟᱨ᱾